ᱚᱱᱟ ᱡᱮᱦᱮᱛᱩ ᱤᱪᱪᱷᱟᱹ ᱛᱟᱦᱮᱸ ᱠᱟᱱ ᱛᱤᱧᱟ᱾ ᱢᱟ ᱢᱤᱫᱴᱮᱱ ᱠᱟᱛᱷᱟᱭ ᱞᱟᱹᱭ ᱛᱟᱦᱮᱸᱜᱼᱟ ᱡᱮ ᱦᱩᱭᱩᱜ ᱵᱤᱱ ᱢᱟᱹᱞᱤ ᱵᱟᱦᱟ ᱞᱮᱠᱟ, ᱡᱟᱦᱟᱸ ᱫᱚ ᱡᱟᱦᱟᱸ ᱜᱟᱡᱟᱲ ᱠᱚᱨᱮ ᱜᱮ ᱛᱟᱦᱮᱱ ᱨᱮᱦᱚᱸ ᱚᱱᱟ ᱥᱚ ᱛᱮ ᱠᱤᱱᱛᱩ ᱜᱚᱴᱟᱭ ᱟᱸᱫᱳᱲᱟ᱾ ᱦᱚᱲ ᱯᱟᱸᱡᱟ ᱠᱟᱛᱮ ᱠᱚ ᱧᱮᱞᱟ ᱚᱠᱟ ᱠᱷᱚᱱ ᱚᱱᱟ ᱥᱚ ᱦᱤᱡᱩᱜ ᱠᱟᱱᱟ, ᱩᱱᱟᱹᱜ ᱪᱮᱦᱨᱟ ᱥᱚ ᱚᱠᱟ ᱠᱷᱚᱱ ᱦᱤᱡᱩᱜ ᱠᱟᱱᱟ᱾ ᱛᱚ ᱟᱢ ᱡᱩᱫᱤ ᱟᱢᱟᱜ ᱠᱮᱨᱮᱠᱴᱟᱨ ᱠᱤᱝᱵᱟ ᱟᱢ ᱡᱩᱫᱤ ᱱᱚᱝᱠᱟ ᱢᱟᱹᱱᱢᱤᱢ ᱦᱩᱭᱩᱜᱼᱟ, ᱢᱤᱫᱴᱮᱱ ᱯᱚᱡᱤᱥᱚᱱ ᱨᱮᱢ ᱪᱟᱞᱟᱜᱼᱟ, ᱩᱱ ᱫᱚ ᱠᱤᱱᱛᱩ ᱯᱟᱸᱡᱟ ᱯᱟᱸᱡᱟ ᱛᱮ ᱦᱚᱲ ᱠᱚ ᱦᱤᱡᱩᱜᱼᱟ᱾ ᱱᱚᱣᱟ ᱠᱟᱛᱷᱟ ᱠᱤᱱᱛᱩ ᱢᱚᱱᱮ ᱨᱤᱧ ᱫᱚᱦᱚ ᱞᱮᱫᱟ, ᱢᱚᱱᱮ ᱨᱮ ᱞᱟᱜᱟᱣ ᱟᱹᱫᱤᱧ ᱛᱟᱦᱮᱸᱜᱼᱟ᱾ ᱚᱱᱟ ᱢᱚᱱᱮ ᱠᱟᱛᱮ ᱜᱮ ᱠᱤᱱᱛᱩ ᱤᱧ ᱥᱚᱢᱚᱭ ᱥᱩᱡᱳᱜᱽ ᱢᱚᱛᱚ ᱥᱚᱵ ᱥᱚᱢᱚᱭ ᱢᱟᱱᱮ ᱯᱟᱲᱦᱟᱣ ᱵᱷᱮᱫ ᱨᱮᱜᱮᱧ ᱛᱟᱦᱮᱸ ᱠᱟᱱᱟ᱾ ᱟᱨ ᱢᱤᱫᱴᱮᱱ ᱵᱮᱯᱟᱨ, ᱦᱚᱭᱛᱳ ᱟᱹᱰᱤ ᱥᱚᱢᱚᱭ ᱧᱮᱞ ᱟᱠᱟᱱᱟ ᱱᱮᱛᱟᱨ ᱦᱚᱸ 16-17 ᱠᱤ 20 ᱵᱚᱪᱷᱚᱨ ᱦᱩᱭ ᱞᱮᱱᱠᱷᱟᱱ ᱜᱮ ᱠᱩᱲᱤ ᱜᱤᱫᱽᱨᱟᱹ ᱴᱷᱮᱱ ᱫᱚ ᱠᱤᱱᱛᱩ ᱯᱮᱲᱟ ᱠᱚᱠᱚ ᱞᱟᱜᱟᱜᱼᱟ᱾ ᱱᱮᱛᱟᱨ ᱦᱚᱸ, ᱦᱮᱸ, ᱡᱮ ᱟᱹᱰᱤ ᱢᱟᱲᱟᱝ ᱞᱟᱦᱟ ᱨᱮᱱᱟᱜ ᱵᱮᱯᱟᱨ ᱫᱚ ᱵᱟᱝ, ᱱᱮᱛᱟᱨ ᱦᱚᱸ ᱠᱤᱱᱛᱩ ᱯᱮᱲᱟ ᱠᱚ ᱞᱟᱜᱟᱜᱼᱟ᱾ ᱮᱵᱚᱝ ᱦᱚᱭᱛᱳ ᱴᱷᱤᱠ ᱴᱷᱟᱠ ᱯᱟᱛᱨᱚ ᱠᱚ ᱧᱟᱢ ᱞᱮᱠᱷᱟᱱ ᱚᱲᱟᱜ ᱦᱚᱲ